ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱽᱨᱚᱢ᱾ ᱜᱩᱡᱽᱨᱟᱴ ᱨᱮᱭᱟᱜ ᱠᱮᱵᱷᱟᱨᱤᱭᱟ ᱨᱮ ᱢᱮᱱᱟᱜ ᱥᱴᱮᱪᱩ ᱚᱯᱷ ᱤᱭᱩᱱᱤᱴᱤ ᱨᱮ ᱡᱩᱢᱤᱫ ᱠᱚᱢᱟᱱᱰᱟᱨ ᱦᱮᱞᱢᱮᱞ ᱨᱮᱭᱟᱜ ᱢᱩᱪᱟᱹᱫ ᱫᱩᱯᱲᱩᱵ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱮᱜᱼᱮ ᱛᱷᱚᱲᱟ ᱜᱷᱟᱹᱲᱤᱡ ᱦᱩᱭ ᱮᱱᱟ ᱵᱷᱟᱥᱚᱱ ᱮ ᱮᱢᱮᱫ ᱠᱟᱱᱟ᱾ ᱥᱚᱨᱠᱟᱨᱤ ᱚᱱᱚᱲ ᱨᱮ ᱵᱟᱰᱟᱭ ᱧᱟᱢ ᱟᱠᱟᱱᱟ, ᱥᱮᱱᱟ ᱡᱚᱣᱟᱱ ᱟᱨ ᱡᱩᱱᱤᱭᱚᱨ ᱠᱚᱢᱤᱥᱚᱱ ᱚᱯᱷᱤᱥᱟᱨ ᱠᱚᱦᱚᱸ ᱱᱚᱣᱟ ᱯᱟᱹᱦᱤᱞᱟᱜ ᱦᱮᱞᱢᱮᱞ ᱨᱮᱠᱚ ᱥᱟᱹᱢᱤᱞ ᱟᱠᱟᱱᱟ᱾ ᱫᱚᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱟᱨ ᱫᱚᱜ ᱫᱟᱨᱟᱢ ᱫᱚᱯᱛᱚᱨ ᱨᱮᱱ ᱥᱚᱪᱤᱵᱽ ᱠᱚᱦᱚᱸ ᱱᱚᱣᱟ ᱨᱮᱠᱚ ᱥᱮᱞᱮᱫ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱵᱷᱤᱰᱤᱭᱳ ᱠᱚᱱᱯᱷᱟᱨᱮᱱᱥ ᱛᱟᱞᱟᱛᱮ ᱡᱚᱱᱚᱥᱚᱣᱫᱷᱤ ᱢᱟᱦᱟ ᱨᱮᱭᱟᱜ ᱥᱟᱯᱲᱟᱣ ᱟᱠᱷᱲᱟ ᱨᱮ ᱵᱷᱟᱥᱚᱱ ᱮ ᱮᱢᱟ᱾ ᱥᱤᱞᱚᱝ ᱨᱮᱭᱟᱜ North Eastern Indira Gandhi Regional Institute of Health and Medical Science ᱨᱮ ᱩᱱᱤ ᱫᱚ 75,000 ᱟᱱᱟᱜ ᱡᱚᱱᱚᱥᱚᱣᱫᱷᱤ ᱠᱮᱱᱫᱨᱚ ᱡᱟᱹᱛᱤ ᱠᱚᱭ ᱥᱚᱯᱨᱚᱛ ᱟᱠᱚᱣᱟ᱾ ᱢᱮᱱ ᱛᱚᱨᱟ ᱜᱟᱱᱚᱜᱼᱟ, ᱢᱟᱨᱟᱝ ᱢᱚᱱᱛᱨᱤ ᱵᱷᱟᱨᱚᱛᱤᱭᱚ ᱡᱚᱱᱚᱥᱚᱣᱫᱷᱤ ᱯᱚᱨᱤᱡᱳᱡᱚᱱᱟ ᱨᱮᱭᱟᱜ ᱟᱣᱛᱟ ᱨᱮ ᱠᱚᱢ ᱫᱟᱢ ᱛᱮ ᱢᱚᱡᱽ ᱨᱟᱱ ᱠᱚ ᱧᱟᱢᱚᱜᱼᱟ᱾ ᱢᱟᱨᱮᱱ ᱛᱨᱤᱱᱚᱢᱩᱞ ᱠᱚᱝᱜᱨᱮᱥ ᱮᱢᱯᱤ ᱢᱟᱱᱚᱛᱟᱱ ᱫᱤᱱᱮᱥ ᱛᱨᱤᱵᱮᱫᱤ ᱫᱚ ᱛᱮᱦᱮᱧ ᱢᱤᱫᱴᱮᱱ ᱥᱟᱯᱲᱟᱣ ᱟᱠᱷᱲᱟ ᱛᱟᱞᱟᱛᱮ ᱵᱤᱡᱮᱯᱤ ᱨᱮᱭ ᱥᱮᱞᱮᱫ ᱮᱱᱟ᱾ ᱫᱤᱞᱞᱤ ᱨᱮ ᱢᱮᱱᱟᱜ ᱫᱚᱞᱟᱜ ᱥᱚᱫᱚᱨ ᱚᱯᱷᱤᱥ ᱨᱮ ᱥᱟᱵᱷᱟ ᱢᱩᱠᱷᱤᱭᱟᱹ ᱢᱟᱱᱚᱛᱟᱱ ᱡᱚᱜᱚᱛ ᱯᱨᱚᱠᱟᱥ ᱱᱟᱰᱰᱟᱣᱟᱜ ᱥᱟᱹᱠᱷᱤ ᱥᱚᱵᱷᱟ ᱨᱮ ᱢᱟᱱᱚᱛᱟᱱ ᱛᱨᱤᱵᱮᱫᱤ ᱫᱚ ᱚᱱᱟ ᱫᱚᱞ ᱨᱮᱭ ᱥᱮᱞᱮᱫ ᱮᱱᱟ᱾ ᱩᱱᱤ ᱟᱛᱟᱝ ᱫᱟᱨᱟᱢ ᱛᱟᱭᱚᱢ ᱢᱟᱱᱚᱛᱟᱱ ᱱᱟᱰᱰᱟ ᱫᱚᱭ ᱢᱮᱱ ᱠᱮᱫᱟ, ᱫᱤᱱᱮᱥ ᱛᱨᱤᱵᱮᱫᱤ ᱫᱚ ᱨᱟᱡᱽᱱᱤᱛᱤ ᱨᱮᱱ ᱟᱹᱰᱤ ᱜᱮ ᱜᱟᱹᱠᱷᱩᱲ ᱦᱚᱲ ᱠᱟᱱᱟᱭ᱾ ᱛᱮᱦᱮᱧ ᱥᱚᱴᱷᱤᱠ ᱫᱚᱞ ᱨᱮ ᱩᱱᱤ ᱫᱚᱭ ᱥᱮᱞᱮᱫ ᱟᱠᱟᱱᱟ᱾ ᱵᱤᱡᱮᱯᱤ ᱨᱮᱱ ᱥᱤᱨᱟᱹ ᱞᱤᱰᱟᱨ ᱛᱟᱦᱟᱸ ᱢᱟᱨᱟᱝ ᱢᱚᱱᱛᱨᱤ ᱫᱚ ᱜᱟᱯᱟ ᱠᱳᱞᱠᱟᱛᱟ ᱨᱮᱭᱟᱜ ᱵᱨᱤᱜᱮᱰ ᱯᱮᱨᱮᱰ ᱜᱨᱟᱣᱩᱱᱰ ᱨᱮ ᱫᱚᱞᱟᱜ ᱵᱟᱪᱷᱱᱟᱣᱱᱤ ᱥᱚᱵᱷᱟ ᱨᱮᱭ ᱥᱟᱹᱢᱤᱞᱚᱜᱼᱟ᱾ ᱚᱱᱟ ᱠᱷᱟᱹᱛᱤᱨ ᱵᱤᱡᱮᱯᱤ ᱨᱮᱭᱟᱜ ᱯᱚᱱᱚᱛ ᱫᱷᱟᱯ ᱨᱮ ᱡᱳᱨᱫᱟᱨ ᱥᱟᱵ ᱥᱟᱯᱲᱟᱣ ᱪᱟᱞᱟᱜ ᱠᱟᱱᱟ᱾ ᱛᱨᱤᱱᱚᱢᱩᱞ ᱠᱚᱝᱜᱨᱮᱥ ᱟᱨ ᱡᱩᱢᱤᱫ ᱢᱳᱨᱪᱟ ᱟᱠᱚᱨᱮᱱ ᱨᱟᱹᱥᱤᱭᱟᱹ ᱠᱚᱣᱟᱜ ᱧᱩᱛᱩᱢ ᱛᱟᱹᱞᱤᱠᱟ ᱠᱤᱱ ᱥᱚᱫᱚᱨ ᱟᱠᱟᱫ ᱨᱮᱦᱚᱸ, ᱵᱤᱡᱮᱯᱤ ᱫᱚ ᱱᱤᱛ ᱦᱚᱸ ᱛᱟᱹᱞᱤᱠᱟ ᱵᱟᱭ ᱥᱚᱫᱚᱨ ᱟᱠᱟᱱᱟ᱾ ᱛᱚᱵᱮ ᱵᱟᱰᱟᱭ ᱧᱟᱢ ᱟᱠᱟᱱᱟ, ᱛᱮᱦᱮᱧ ᱜᱮ ᱚᱱᱟ ᱫᱚ ᱥᱚᱫᱚᱨ ᱫᱟᱲᱮᱭᱟᱜᱼᱟ᱾ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱫᱚᱥᱟᱨ ᱫᱷᱟᱯ ᱨᱮᱭᱟᱜ ᱵᱷᱳᱴ ᱟᱛᱟᱝ ᱞᱟᱹᱜᱤᱫ ᱦᱚᱞᱟᱱᱚᱜ ᱱᱳᱴᱤᱥ ᱡᱟᱹᱨᱤ ᱟᱠᱟᱱᱟ᱾ ᱱᱚᱣᱟ ᱫᱷᱟᱯ ᱨᱮᱫᱚ ᱯᱚᱪᱷᱤᱢ ᱢᱮᱫᱤᱱᱤᱯᱩᱨ ᱨᱮᱭᱟᱜ ᱠᱮᱥᱯᱩᱨ, ᱪᱚᱱᱫᱨᱚᱠᱳᱱᱟ, ᱜᱷᱟᱴᱟᱞ, ᱫᱟᱥᱯᱩᱨ, ᱠᱷᱚᱲᱜᱚᱯᱩᱨ, ᱰᱮᱵᱨᱟ, ᱯᱤᱝᱞᱟ, ᱥᱚᱵᱚᱝ ᱟᱨ ᱱᱟᱨᱟᱭᱚᱱᱜᱚᱲ, ᱯᱩᱨᱩᱵ ᱢᱮᱫᱤᱱᱤᱯᱩᱨ ᱨᱮᱭᱟᱜ ᱱᱚᱱᱫᱤᱜᱨᱟᱢ, ᱛᱚᱢᱞᱩᱠ, ᱦᱚᱞᱫᱤᱭᱟ, ᱢᱚᱦᱤᱥᱟᱫᱚᱞ, ᱯᱟᱸᱥᱠᱩᱲᱟ ᱯᱩᱨᱩᱵ, ᱯᱟᱸᱥᱠᱩᱲᱟ ᱯᱚᱪᱷᱤᱢ, ᱢᱚᱭᱱᱟ, ᱱᱚᱱᱫᱚᱠᱩᱢᱟᱨ ᱟᱨ ᱪᱚᱱᱰᱤᱯᱩᱨ᱾ ᱵᱟᱸᱠᱩᱲᱟ ᱨᱮᱭᱟᱜ ᱫᱚ ᱛᱟᱞᱰᱮᱝᱨᱟ, ᱵᱟᱸᱠᱩᱲᱟ, ᱵᱚᱲᱡᱳᱲᱟ, ᱳᱱᱫᱟ, ᱵᱤᱥᱱᱩᱯᱩᱨ, ᱠᱚᱛᱚᱞᱯᱩᱨ, ᱤᱱᱫᱟᱥ ᱟᱨ ᱥᱳᱱᱟᱢᱩᱠᱷᱤ᱾ ᱫᱟᱹᱠᱷᱤᱱ 24 ᱯᱚᱨᱜᱚᱱᱟ ᱨᱮᱭᱟᱜ ᱜᱳᱥᱟᱵᱟ, ᱯᱟᱛᱷᱚᱨ ᱯᱨᱚᱛᱤᱢᱟ, ᱠᱟᱠᱫᱤᱯ ᱟᱨ ᱥᱟᱜᱚᱨ, ᱡᱚᱛᱚ ᱨᱮ ᱯᱩᱱᱭᱟ ᱡᱤᱞᱟᱹ ᱨᱮᱭᱟᱜ 30 ᱜᱚᱴᱮᱱ ᱥᱤᱴ ᱨᱮ 1 ᱮᱯᱨᱤᱞ ᱵᱷᱳᱴ ᱟᱛᱟᱝᱚᱜᱼᱟ᱾ 12 ᱢᱟᱨᱪ ᱦᱟᱹᱵᱤᱡ ᱵᱟᱪᱷᱱᱤᱛ ᱥᱟᱠᱟᱢ ᱫᱟᱹᱠᱷᱤᱞ ᱜᱟᱱᱚᱜᱼᱟ᱾ 15 ᱢᱟᱨᱪ ᱚᱱᱟ ᱠᱚᱫᱚ ᱠᱚ ᱵᱤᱰᱟᱹᱣ ᱠᱟᱛᱮ ᱠᱚ ᱧᱮᱞᱟ᱾ ᱨᱟᱹᱥᱤᱭᱟᱹ ᱦᱩᱫᱟᱹ ᱟᱛᱟᱝ ᱨᱩᱣᱟᱹᱲ ᱨᱮᱭᱟᱜ ᱢᱩᱪᱟᱹᱫ ᱢᱟᱹᱦᱤᱛ ᱫᱚ ᱠᱟᱱᱟ 17 ᱢᱟᱨᱪ᱾ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱯᱟᱹᱦᱤᱞ ᱫᱷᱟᱯ ᱨᱮᱭᱟᱜ 30 ᱜᱚᱴᱮᱱ ᱥᱤᱴ ᱨᱮ ᱵᱷᱳᱴ ᱟᱛᱟᱝ ᱞᱟᱹᱜᱤᱫ 18 ᱡᱚᱱᱟ ᱠᱷᱚᱨᱪᱟ ᱛᱩᱛᱷᱩᱱᱠᱤᱭᱟᱹ ᱫᱚᱞ ᱪᱷᱟᱰᱟ ᱠᱟᱛᱮᱫ ᱦᱚᱸ ᱧᱩᱛᱩᱢᱟᱱ ᱛᱩᱛᱷᱩᱱᱠᱤᱭᱟᱹ ᱢᱟᱱᱚᱛᱟᱱ ᱚᱡᱚᱭ ᱱᱟᱭᱮᱠ ᱟᱨ ᱯᱩᱞᱤᱥ ᱛᱩᱛᱩᱱᱠᱷᱤᱭᱟᱹ ᱵᱤᱵᱮᱠ ᱫᱩᱵᱮ ᱛᱟᱹᱠᱤᱱ ᱛᱮᱦᱮᱧ ᱠᱳᱞᱠᱟᱛᱟ ᱛᱮᱠᱤᱱ ᱥᱮᱴᱮᱨ ᱟᱠᱟᱱᱟ᱾ ᱵᱤᱫᱮᱥ ᱫᱚᱯᱛᱚᱨ ᱮ ᱢᱮᱱ ᱟᱠᱟᱫᱟ ᱡᱮ ᱞᱟᱫᱟᱠᱷ ᱨᱮᱭᱟᱜ ᱵᱟᱫᱵᱟᱹᱠᱤ ᱮᱞᱟᱠᱟ ᱠᱷᱚᱱ ᱟᱹᱰᱤ ᱞᱚᱜᱚᱱ ᱜᱮ ᱥᱮᱱᱟ ᱯᱷᱟᱹᱫ ᱚᱪᱚᱜ ᱠᱚ ᱨᱮᱭᱟᱜ ᱠᱟᱹᱢᱤ ᱯᱩᱨᱟᱹᱣ ᱞᱟᱹᱜᱤᱫ ᱛᱮ ᱪᱤᱱ ᱵᱷᱟᱨᱚᱛ ᱥᱟᱶᱛᱮᱭ ᱠᱟᱹᱢᱤᱭᱟ ᱢᱮᱱᱛᱮ ᱱᱟᱣᱟ ᱫᱤᱞᱞᱤ ᱟᱥᱚᱜ ᱠᱟᱱᱟ᱾ ᱵᱤᱫᱮᱥ ᱫᱚᱯᱛᱚᱨ ᱨᱮᱱ ᱞᱟᱹᱯᱟᱹᱭᱤᱡ ᱢᱟᱱᱚᱛᱟᱱ ᱚᱱᱩᱨᱟᱜᱽ ᱥᱨᱤᱵᱟᱥᱛᱚᱵ ᱫᱚ ᱦᱚᱞᱟᱱᱚᱜ ᱱᱟᱣᱟ ᱫᱤᱞᱞᱤ ᱨᱮ ᱠᱷᱚᱵᱚᱨᱤᱭᱟᱹ ᱠᱚᱭ ᱢᱮᱛᱟᱫ ᱠᱚᱣᱟ ᱡᱮ ᱱᱚᱣᱟ ᱠᱷᱟᱹᱛᱤᱨ ᱯᱩᱨᱩᱵ ᱞᱟᱫᱟᱠᱷ ᱨᱮ ᱥᱮᱱᱟ ᱯᱷᱟᱹᱫ ᱞᱮᱠᱷᱟ ᱠᱚᱢ ᱠᱟᱛᱮᱫ ᱵᱟᱱᱟᱨ ᱯᱩᱠᱷᱤᱭᱟᱹ ᱜᱮ ᱯᱚᱨᱤᱥᱛᱷᱤᱛᱤ ᱱᱟᱯᱟᱭ ᱞᱟᱹᱜᱤᱫ ᱛᱮ ᱥᱩᱡᱳᱜᱽ ᱠᱤᱱ ᱧᱟᱢᱟ᱾ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱥᱤᱨᱤᱡᱽ ᱨᱮᱭᱟᱜ ᱯᱩᱱᱟᱜ ᱛᱟᱦᱟᱸ ᱪᱩᱲᱟᱹᱣᱱᱟ ᱠᱨᱤᱠᱮᱴ ᱴᱮᱥᱴ ᱨᱮ ᱵᱷᱟᱨᱚᱛ ᱫᱚ ᱢᱤᱫ ᱤᱱᱤᱝᱥ 25 ᱨᱟᱱ ᱛᱮ ᱤᱝᱞᱮᱱᱰ ᱦᱟᱨᱟᱣ ᱠᱟᱛᱮ 3-1 ᱚᱨᱡᱚ ᱨᱮ ᱥᱤᱨᱤᱡᱽ ᱮ ᱡᱤᱛᱟᱹᱣ ᱮᱱᱟ᱾ ᱛᱮᱦᱮᱧ ᱫᱚᱥᱟᱨ ᱢᱟᱦᱟ ᱨᱮ ᱤᱝᱞᱮᱱᱰ ᱨᱮᱭᱟᱜ ᱫᱚᱥᱟᱨ ᱤᱱᱤᱝᱥ ᱫᱚ ᱮᱠᱮᱱ 135 ᱨᱟᱱ ᱨᱮ ᱢᱩᱪᱟᱹᱫ ᱮᱱᱟ᱾ ᱱᱚᱣᱟ ᱢᱮᱪ ᱨᱮ ᱡᱤᱛᱟᱹᱣᱮᱱ ᱠᱷᱟᱹᱛᱤᱨ ᱵᱷᱟᱨᱚᱛ ᱫᱚ ᱥᱤᱫᱷᱟᱹ ᱥᱚᱡᱷᱮ ᱵᱤᱥᱥᱚ ᱴᱮᱥᱴ ᱪᱟᱢᱯᱤᱭᱟᱱᱥᱤᱯ ᱨᱮᱭᱟᱜ ᱯᱷᱟᱭᱱᱟᱞ ᱨᱮᱭ ᱨᱟᱠᱟᱵ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾